ᱡᱩᱛ ᱡᱟᱛ ᱚᱱᱛᱮ ᱨᱮ ᱪᱟᱹᱞᱩ ᱟᱠᱟᱱᱟ᱾ ᱟᱫᱚ ᱚᱸᱰᱮ ᱠᱷᱚᱱ ᱱᱤᱛᱚᱜ ᱚᱲᱟᱜ ᱤᱧ ᱥᱮᱴᱮᱨᱮᱱ ᱛᱟᱵᱚᱱᱟ᱾ ᱟᱫᱚ ᱢᱟ ᱱᱤᱛᱚᱜ ᱟᱵᱚ ᱥᱟᱸᱜᱮ ᱠᱚ ᱥᱮᱞᱮᱫ ᱤᱫᱤᱭᱮᱱᱟ᱾ ᱱᱚᱣᱟ ᱡᱩᱢ ᱨᱮ ᱱᱤᱛᱚᱜ ᱟᱵᱚ ᱨᱚᱲ ᱨᱮᱱᱟᱜ ᱨᱮᱯᱮᱡ ᱦᱩᱭᱩᱜ ᱫᱚᱨᱠᱟᱨ᱾ ᱡᱤᱛ ᱵᱚᱸᱜᱟ, ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ, ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱱᱟᱪᱚᱞ ᱯᱨᱚᱫᱮᱥ, ᱛᱨᱤᱯᱩᱨᱟ, ᱵᱟᱦᱨᱮ ᱫᱤᱥᱚᱢ ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ᱾ ᱫᱷᱟᱹᱨᱛᱤ ᱡᱟᱠᱟᱛ ᱥᱟᱱᱛᱟᱲ ᱥᱮᱸᱜᱮᱞ ᱥᱟᱶᱛᱟ, ᱤᱧ ᱯᱟᱦᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱟᱫᱚ ᱛᱮᱦᱮᱧᱟᱜ ᱨᱤᱯᱳᱨᱴ ᱦᱤᱥᱟᱹᱵ ᱛᱮᱜᱮ ᱱᱟᱦᱟᱜ ᱱᱚᱣᱟ ᱠᱩᱥᱩᱢ ᱵᱞᱚᱠ ᱨᱮᱭᱟᱜ ᱛᱚᱞᱠᱚ ᱯᱩᱠᱷᱨᱤ ᱟᱹᱛᱩ᱾ ᱟᱫᱚ ᱢᱟ ᱱᱚᱜᱼᱚᱭ ᱱᱟᱦᱟᱜ ᱡᱚᱱᱚᱜᱚᱬᱚ ᱦᱚᱲ ᱞᱮᱠᱷᱟ ᱥᱮᱱᱥᱟᱥ ᱨᱮᱭᱟᱜ ᱠᱟᱛᱷᱟ ᱫᱤᱥᱚᱢ ᱨᱮ ᱪᱟᱹᱞᱩ ᱟᱠᱟᱱᱟ᱾ ᱟᱫᱚ ᱤᱱᱟᱹ ᱢᱩᱫᱽᱨᱮ ᱢᱤᱫᱴᱤᱡ ᱱᱟᱦᱟᱜ ᱥᱟᱱᱛᱟᱲ ᱱᱟᱦᱟᱜ ᱥᱚᱨᱵᱷᱮ ᱵᱟᱞᱟ ᱜᱮ ᱱᱟᱦᱟᱜ ᱮ ᱦᱮᱡ ᱮᱱᱟ, ᱥᱟᱱᱛᱟᱲ ᱠᱚᱲᱟ ᱜᱮ᱾ ᱟᱫᱚ ᱩᱱᱤ ᱥᱟᱞᱟᱜ ᱠᱩᱞᱤ ᱠᱩᱯᱩᱞᱤ ᱜᱟᱯᱟᱞ ᱢᱟᱨᱟᱣ ᱦᱩᱭᱩᱜ ᱠᱟᱱᱟ᱾ ᱟᱫᱚᱭ ᱢᱮᱱᱮᱫᱼᱟ, ᱱᱚᱜᱼᱚᱭ ᱦᱚᱲ ᱞᱮᱠᱷᱟ ᱨᱮᱭᱟᱜ ᱢᱟ ᱮᱦᱚᱵ ᱟᱠᱟᱱᱟ, ᱟᱨ ᱚᱲᱟᱜ ᱫᱩᱣᱟᱹᱨ ᱠᱚ ᱱᱤᱛᱚᱜ ᱞᱤᱥᱴ ᱦᱩᱭᱩᱜ ᱠᱟᱱᱟ, ᱟᱨ ᱞᱤᱥᱴ ᱠᱟᱛᱮᱫ ᱚᱱᱟ ᱠᱚ ᱱᱟᱦᱟᱜ ᱵᱟᱹᱭ ᱵᱟᱹᱭᱛᱮ ᱟᱯᱰᱮᱴᱚᱜᱼᱟ᱾ ᱟᱫᱚ ᱚᱱᱟ ᱨᱮᱭᱟᱜ ᱫᱚ ᱟᱠᱚ ᱟᱹᱰᱤᱜᱟᱱ ᱰᱚᱠᱩᱢᱮᱱᱴ ᱢᱮᱱᱟᱜ ᱟᱠᱟᱫ ᱜᱮᱭᱟ, ᱟᱹᱛᱩ ᱨᱮᱭᱟᱜ ᱢᱮᱯ ᱦᱚᱸ ᱠᱚ ᱫᱚᱦᱚ ᱟᱠᱟᱫ ᱜᱮᱭᱟ, ᱟᱨ ᱟᱠᱚᱣᱟᱜ ᱠᱟᱜᱽᱡᱚ ᱨᱮᱭᱟᱜ ᱢᱤᱫᱴᱤᱡ ᱥᱟᱫᱟ ᱠᱟᱜᱽᱡᱚ ᱨᱮᱭᱟᱜ ᱚᱸᱰᱮ ᱦᱚᱸ ᱢᱮᱯ ᱠᱚ ᱵᱮᱱᱟᱣᱮᱫᱼᱟ᱾ ᱟᱨ ᱠᱚ ᱫᱚ ᱪᱮᱫ ᱵᱚᱛᱚᱨ ᱛᱮ? ᱟᱫᱚᱭ ᱢᱮᱱ ᱠᱮᱜᱼᱟ, ᱡᱟᱦᱟᱸ ᱛᱤᱱᱟᱹᱜ ᱟᱞᱮ ᱞᱮ ᱵᱟᱰᱟᱭ, ᱟᱨ ᱚᱱᱟ ᱢᱟ ᱟᱞᱮ ᱞᱮ ᱪᱟᱹᱞᱩᱭᱮᱫ ᱜᱮᱭᱟ, ᱟᱨ ᱚᱱᱟ ᱥᱟᱶᱛᱮ ᱱᱟᱜ ᱡᱟᱦᱟᱸᱭ ᱢᱟᱥᱴᱟᱨ ᱮᱢᱟᱱ ᱛᱮᱢᱟᱱ ᱩᱱᱠᱩ, ᱢᱟᱱᱮ ᱠᱟᱹᱢᱤ ᱦᱚᱨᱟ ᱵᱚᱦᱚᱜ ᱵᱩᱫᱷᱤ ᱢᱟ ᱮᱴᱟᱜ ᱜᱮᱭᱟ᱾ ᱟᱫᱚ ᱥᱟᱱᱟᱢ ᱦᱚᱲ ᱜᱮ ᱥᱚᱪᱮᱛᱚᱱ ᱦᱩᱭᱩᱜ ᱫᱚᱨᱠᱟᱨᱟ᱾ ᱟᱫᱚ ᱵᱷᱟᱥᱟ ᱨᱮᱭᱟᱜ ᱠᱟᱛᱷᱟ, ᱥᱟᱱᱛᱟᱲ ᱵᱷᱟᱥᱟ, ᱥᱟᱱᱛᱟᱲ ᱡᱟᱹᱛᱤ ᱟᱨ ᱫᱷᱚᱨᱚᱢ ᱚᱫᱚᱨ ᱠᱳᱰ ᱨᱮ ᱡᱮᱢᱛᱤ ᱵᱚ ᱚᱞ, ᱟᱫᱚ ᱚᱱᱟ ᱠᱚ ᱡᱚᱛᱚᱣᱟᱜ ᱜᱮ ᱴᱷᱤᱠ ᱜᱮ ᱵᱚᱱ ᱮᱢ ᱦᱩᱭᱩᱜᱼᱟ᱾ ᱟᱨ ᱱᱚᱜᱼᱚᱭ ᱪᱮᱫ ᱡᱟᱦᱮᱨ ᱠᱚ ᱜᱚᱥᱟᱬᱮ ᱠᱚ ᱪᱮᱫ ᱠᱚ ᱚᱞ ᱦᱩᱭᱩᱜ ᱠᱟᱱᱟ ᱪᱮ ᱵᱟᱝ? ᱟᱫᱚ ᱢᱮᱱᱟ ᱡᱟᱦᱮᱨ ᱨᱮᱦᱚᱸ ᱚᱞ ᱦᱩᱭᱩᱜ ᱠᱟᱱ ᱜᱮᱭᱟ, ᱚᱱᱟ ᱨᱮᱭᱟᱜ ᱨᱮᱠᱚᱨᱰ ᱦᱚᱸᱵᱚ ᱵᱮᱱᱟᱣᱮᱫ ᱜᱮᱭᱟ᱾ ᱟᱫᱚ ᱡᱟᱦᱮᱨ ᱢᱟ ᱟᱹᱰᱤ ᱞᱮᱠᱟ ᱠᱚ ᱚᱞ ᱟᱠᱟᱫ, ᱡᱟᱦᱤᱨᱟ ᱯᱤᱴᱷᱟᱹ ᱠᱚ᱾ ᱟᱫᱚ ᱚᱱᱟ ᱫᱚ ᱡᱟᱦᱤᱨᱟ ᱯᱤᱴᱷᱟᱹ ᱫᱚ ᱵᱟᱝ ᱫᱚᱨᱠᱟᱨᱟ, ᱚᱱᱟ ᱫᱚ ᱡᱟᱦᱮᱨ ᱜᱟᱲ ᱜᱮ᱾ ᱟᱫᱚ ᱟᱡ ᱦᱚᱸᱭ ᱢᱮᱱᱮᱫ ᱜᱮᱭᱟ, ᱦᱳᱭ, ᱡᱟᱦᱮᱨ ᱜᱟᱲ ᱜᱮ ᱚᱞ ᱫᱚᱨᱠᱟᱨᱟ᱾ ᱟᱨ ᱜᱚᱥᱟᱬᱮ ᱨᱮᱭᱟᱜ ᱞᱤᱥᱴ ᱠᱚᱫᱚ ᱪᱮᱫ ᱠᱚᱯᱮ ᱚᱞᱮᱜᱼᱟ? ᱟᱫᱚ ᱜᱚᱥᱟᱬᱮ ᱨᱮᱭᱟᱜ ᱫᱚ ᱱᱟᱦᱟᱜ ᱚᱸᱰᱮ ᱚᱱᱟ ᱤᱭᱟᱹ ᱨᱮᱜᱮ ᱚᱞ ᱟᱠᱟᱱᱟ᱾ ᱟᱹᱛᱩ ᱨᱮᱭᱟᱜ ᱢᱮᱯ ᱨᱮ ᱜᱚᱥᱟᱬᱮ ᱪᱤᱱᱦᱟᱹ ᱨᱮᱭᱟᱜ ᱫᱚ ᱚᱱᱟ ᱫᱚ ᱛᱤᱨᱩᱯᱚᱛᱤ ᱢᱚᱱᱫᱤᱨ ᱢᱮᱱᱛᱮ᱾ ᱟᱫᱚ ᱜᱚᱥᱟᱬᱮ ᱠᱚᱫᱚ ᱛᱤᱨᱩᱯᱚᱛᱤ ᱢᱚᱱᱫᱤᱨ ᱢᱮᱱᱛᱮ ᱱᱟᱦᱟᱜ ᱚᱞ ᱟᱠᱟᱱᱟ᱾ ᱤᱱᱟᱹᱠᱷᱟᱱ ᱱᱚᱝᱠᱟ ᱡᱩᱫᱤ ᱟᱠᱚᱣᱟᱜ ᱤᱪᱪᱷᱟ ᱢᱚᱱ ᱤᱪᱪᱷᱟ ᱛᱮᱜᱮ ᱚᱱᱟ ᱠᱚ ᱨᱮᱠᱚᱨᱰ ᱠᱟᱜᱼᱟ, ᱤᱱᱟᱹᱠᱷᱟᱱ ᱚᱱᱟᱜᱮ ᱡᱚᱛᱚ ᱫᱤᱱ ᱛᱟᱦᱮᱱᱟ ᱥᱮ᱾ ᱟᱫᱚ ᱤᱱᱟᱹᱠᱷᱟᱱ ᱚᱱᱟ ᱡᱤᱱᱤᱥ ᱫᱚ ᱡᱟᱦᱟᱱᱟᱜ ᱜᱮ ᱚᱱᱟ ᱨᱮᱠᱚᱨᱰ ᱨᱮ ᱚᱞ ᱟᱠᱟᱱ, ᱟᱨ ᱵᱟᱠᱷᱟᱱ ᱛᱤᱨᱩᱯᱚᱛᱤ ᱢᱚᱱᱫᱤᱨ, ᱚᱱᱟ ᱫᱚ ᱟᱵᱚᱣᱟᱜ ᱦᱤᱥᱟᱹᱵ ᱛᱮᱫᱚ ᱚᱱᱟ ᱫᱚ ᱴᱷᱤᱠ ᱡᱤᱱᱤᱥ ᱫᱚ ᱠᱟᱛᱷᱟ ᱫᱚ ᱵᱟᱝ ᱠᱟᱱᱟ, ᱚᱱᱟ ᱫᱚ ᱜᱚᱥᱟᱬᱮ, ᱜᱚᱥᱟᱬᱮ ᱜᱮ ᱚᱞ ᱫᱚᱨᱠᱟᱨᱟ᱾ ᱟᱫᱚ ᱤᱱᱟᱹᱠᱷᱟᱱ ᱚᱱᱟ ᱡᱤᱱᱤᱥ ᱟᱡ ᱠᱷᱟᱛᱟ ᱢᱤᱫᱴᱤᱡ ᱮ ᱚᱰᱚᱠ ᱠᱮᱜᱼᱟ, ᱟᱨ ᱚᱸᱰᱮ ᱫᱚ ᱚᱱᱟ ᱛᱤᱨᱩᱯᱚᱛᱤ ᱢᱚᱱᱫᱤᱨ ᱡᱟᱦᱟᱸ ᱚᱞ ᱟᱠᱟᱱᱟ, ᱚᱱᱟ ᱡᱟᱭᱜᱟ ᱨᱮᱜᱮ ᱟᱢ ᱱᱚᱣᱟ ᱜᱚᱥᱟᱬᱮ ᱚᱞ ᱠᱟᱜ ᱢᱮ᱾ ᱟᱫᱚ ᱦᱳᱭ, ᱚᱱᱟ ᱦᱚᱸ ᱟᱡ ᱦᱚᱸᱭ ᱱᱟᱦᱟᱜ ᱮ ᱵᱩᱡᱷᱟᱹᱣ ᱵᱟᱲᱟ ᱠᱟᱛᱮ ᱚᱸᱰᱮ ᱜᱚᱥᱟᱬᱮ ᱚᱞ ᱠᱮᱫ ᱜᱮᱭᱟ᱾ ᱟᱨ ᱚᱱᱟ ᱠᱚᱫᱚ ᱨᱩᱞ ᱯᱮᱱᱥᱤᱞ ᱛᱮ ᱚᱞᱚᱜᱚᱜ ᱠᱟᱱᱟ᱾ ᱟᱫᱚ ᱢᱟᱲᱟᱝ ᱫᱷᱟᱣ ᱡᱟᱦᱟᱸ ᱞᱮᱠᱟ ᱨᱩᱞ ᱯᱮᱱᱥᱤᱞ ᱛᱮ ᱚᱞ, ᱫᱷᱚᱨᱚᱢ ᱡᱟᱭᱜᱟ ᱨᱮ ᱵᱟᱫᱟᱞ ᱪᱟᱫᱟᱞ ᱮᱢᱟᱱ ᱛᱮᱢᱟᱱ ᱦᱚᱸ ᱦᱩᱭ ᱞᱮᱱᱟ᱾ ᱟᱫᱚ ᱱᱤᱭᱟᱹ ᱫᱷᱟᱣ ᱦᱚᱸ ᱱᱚᱜᱼᱚᱭ ᱨᱩᱞ ᱯᱮᱱᱥᱤᱞ ᱮᱢᱟᱱ ᱛᱮᱢᱟᱱ ᱛᱮ ᱚᱞᱚᱜᱚᱜ ᱠᱟᱱᱟ᱾ ᱟᱹᱰᱤᱜᱟᱱ ᱱᱚᱣᱟ ᱨᱮ ᱵᱩᱡᱷᱟᱹᱢᱚᱲᱟ ᱢᱮᱱᱟᱜ ᱟᱠᱟᱫᱼᱟ᱾ ᱟᱫᱚ ᱱᱚᱣᱟ ᱡᱤᱱᱤᱥ ᱠᱚ ᱥᱟᱶᱛᱟ ᱨᱮᱱ ᱦᱚᱲ ᱢᱟ ᱮᱠᱫᱚᱢ ᱵᱟᱰᱟᱭ ᱵᱩᱡᱷᱟᱹᱣ ᱠᱟᱛᱮᱫ ᱦᱚᱸ ᱱᱚᱣᱟ ᱨᱮᱭᱟᱜ ᱦᱟᱢᱟᱞ ᱡᱤᱱᱤᱥ ᱵᱟᱠᱚ ᱵᱩᱡᱷᱟᱹᱣᱟ᱾ ᱟᱨ ᱵᱟᱠᱷᱟᱱ ᱵᱚ ᱢᱮᱱ ᱠᱮᱜᱼᱟ ᱱᱩᱠᱩ ᱢᱟᱹᱡᱷᱤ ᱠᱚ, ᱢᱟᱹᱡᱷᱤ ᱠᱚ, ᱱᱟᱭᱠᱮ ᱠᱚ, ᱩᱱᱠᱩ ᱢᱟ ᱦᱟᱺᱰᱤ ᱵᱟᱧᱪᱟᱣ ᱨᱮ ᱢᱮᱱᱟᱜ ᱟᱠᱟᱫ ᱠᱚᱣᱟ, ᱡᱮ ᱦᱚᱲ ᱞᱮᱠᱷᱟ ᱥᱮᱱᱥᱟᱥ ᱡᱚᱱᱚᱜᱚᱬ ᱡᱮ ᱥᱟᱨᱱᱟ ᱫᱷᱚᱨᱚᱢ ᱠᱳᱰ ᱦᱟᱥᱟ ᱵᱷᱟᱥᱟ ᱨᱮᱭᱟᱜ ᱵᱤᱪᱟᱹᱨ ᱜᱮ ᱵᱟᱹᱱᱩᱜᱼᱟ᱾ ᱤᱱᱟᱹᱠᱷᱟᱱ ᱵᱮᱲᱮ ᱵᱚ ᱢᱩᱥᱠᱤᱞ ᱟᱠᱟᱱ ᱜᱮᱭᱟ᱾ ᱟᱫᱚ ᱚᱱᱟ ᱠᱷᱟᱹᱛᱤᱨ ᱟᱵᱚ ᱥᱮᱸᱜᱮᱞ ᱯᱟᱥᱴᱟ ᱥᱮᱫ ᱠᱷᱚᱱ ᱚᱠᱟ ᱪᱮᱫ ᱵᱟᱵᱚ ᱠᱟᱹᱢᱤ ᱠᱟᱱᱟ, ᱟᱹᱰᱤ ᱞᱮᱠᱟᱱᱟᱜ ᱵᱚ ᱠᱟᱹᱢᱤ ᱠᱟᱱᱟ᱾ ᱢᱟᱱᱮ ᱜᱩᱡᱩᱜ ᱠᱷᱚᱱ ᱵᱟᱧᱪᱟᱣ ᱞᱟᱹᱜᱤᱫ ᱡᱚᱛᱚᱣᱟᱜ ᱯᱟᱴ ᱵᱚᱱ ᱠᱟᱹᱢᱤ ᱠᱟᱱᱟ᱾ ᱟᱫᱚ ᱱᱚᱣᱟ ᱠᱟᱹᱢᱤ ᱪᱮᱛᱟᱱ ᱨᱮᱜᱮ ᱟᱹᱰᱤ ᱟᱹᱰᱤ ᱞᱮᱠᱟᱱᱟᱜ ᱵᱟᱫᱷᱟ ᱵᱤᱜᱷᱱᱚ, ᱦᱚᱲ ᱩᱞᱴᱟᱹ ᱥᱤᱫᱷᱟᱹ ᱠᱚ ᱯᱟᱲᱦᱟᱣᱮᱫ ᱠᱚᱣᱟ, ᱢᱟᱱᱮ ᱥᱮᱸᱜᱮᱞ ᱵᱤᱨᱳᱫᱷ ᱨᱮᱱᱟᱜ ᱡᱟᱢ ᱵᱟᱠᱷᱨᱟ, ᱥᱮᱸᱜᱮᱞ ᱡᱮᱢᱛᱤ ᱟᱞᱚ ᱨᱟᱠᱟᱵᱚᱜ ᱢᱟ᱾ ᱟᱫᱚ ᱥᱮᱸᱜᱮᱞ ᱡᱩᱫᱤ ᱵᱟᱭ ᱨᱟᱠᱟᱵᱚᱜᱼᱟ, ᱥᱮᱸᱜᱮᱞ ᱡᱩᱫᱤ ᱯᱮ ᱟᱠᱚᱴᱮᱭᱟ, ᱤᱱᱟᱹᱠᱷᱟᱱ ᱟᱯᱮ ᱦᱚᱸ ᱪᱮ ᱟᱞᱮ ᱦᱚᱸ ᱚᱠᱚᱭ ᱦᱚᱸ ᱞᱟᱵᱷ ᱫᱚ ᱵᱟᱵᱚ ᱧᱟᱢ ᱫᱟᱲᱮᱭᱟᱜᱼᱟ᱾ ᱢᱩᱪᱟᱹᱫ ᱨᱮᱫᱚ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱪᱮᱛᱟᱱ ᱨᱮ ᱡᱟᱦᱟᱸ ᱞᱮᱠᱟ ᱦᱟᱢᱞᱟ ᱡᱷᱟᱢᱞᱟ ᱮᱢᱟᱱ ᱛᱮᱢᱟᱱ ᱦᱩᱭᱩᱜ ᱠᱟᱱᱟ, ᱚᱱᱟ ᱡᱤᱱᱤᱥ ᱦᱩᱭᱩᱜ ᱜᱮᱭᱟ᱾ ᱟᱫᱚ ᱱᱤᱛᱚᱜ ᱫᱩᱥᱤᱫᱟᱨ ᱟᱵᱚ ᱵᱚ ᱧᱟᱢ ᱟᱠᱟᱫ ᱠᱤᱱᱟ, ᱡᱮ ᱱᱤᱛᱚᱜ ᱡᱟᱦᱟᱸ ᱞᱮᱠᱟ ᱟᱵᱚ ᱥᱮᱸᱜᱮᱞ ᱯᱟᱥᱴᱟ ᱥᱮᱫ ᱠᱷᱚᱱ ᱵᱚ ᱨᱚᱲ ᱮᱦᱚᱵ ᱠᱮᱜᱼᱟ, ᱡᱚᱛᱚ ᱚᱫᱷᱤᱠᱟᱨ ᱡᱩᱲᱟᱹᱣ ᱡᱟᱦᱟᱸ ᱛᱤᱱᱟᱹᱜ ᱟᱡᱮᱱᱰᱟ ᱨᱮ ᱟᱵᱚ ᱵᱚ ᱫᱚᱦᱚ ᱟᱠᱟᱫ, ᱱᱚᱣᱟ ᱠᱚ ᱧᱟᱢ ᱵᱩᱴᱟᱹ ᱞᱟᱹᱜᱤᱫ ᱠᱷᱟᱱ ᱫᱚ ᱨᱟᱥᱴᱨᱚᱯᱚᱛᱤ ᱦᱩᱭᱩᱜ ᱠᱟᱱᱟᱭ ᱥᱟᱱᱛᱟᱲ᱾ ᱢᱟᱱᱮ ᱥᱟᱱᱛᱟᱲ ᱠᱟᱛᱮ ᱟᱵᱚᱣᱟᱜ ᱵᱟᱭ ᱠᱟᱹᱢᱤ ᱠᱟᱱᱟ, ᱢᱟᱱᱮ ᱱᱩᱭ ᱟᱵᱚ ᱥᱟᱱᱛᱟᱲ ᱵᱤᱨᱳᱫᱷᱤ ᱠᱟᱱᱟᱭ᱾ ᱟᱨ ᱦᱮᱢᱚᱱᱛᱚ ᱥᱚᱨᱮᱱ ᱢᱩᱠᱷᱭᱚᱢᱚᱱᱛᱨᱤ ᱥᱟᱱᱛᱟᱲ ᱠᱟᱛᱮ ᱥᱟᱱᱛᱟᱲᱟᱜ ᱡᱩᱫᱤ ᱵᱟᱭ ᱠᱟᱹᱢᱤᱭᱟ, ᱥᱟᱱᱛᱟᱲᱟᱜ ᱨᱟᱡᱽ ᱵᱷᱟᱥᱟ ᱡᱷᱟᱲᱠᱷᱚᱸᱰ ᱨᱮ, ᱱᱩᱭ ᱦᱚᱸ ᱟᱹᱰᱤ ᱢᱟᱨᱟᱝ ᱵᱟᱹᱭᱨᱤ ᱠᱟᱱᱟ᱾ ᱟᱫᱚ ᱱᱚᱣᱟ ᱫᱚ ᱢᱮᱱ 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 ᱛᱮᱜᱮ ᱦᱮᱵᱤᱴᱚᱜᱼᱟ᱾ ᱫᱤᱱ ᱦᱤᱞᱳᱜ ᱡᱩᱫᱤ ᱱᱚᱣᱟ ᱵᱚ ᱢᱮᱱᱟ, ᱮᱠᱫᱚᱢ ᱱᱤᱡᱮ ᱦᱚᱸ ᱚᱱᱟ ᱱᱟᱦᱟᱜ ᱢᱮᱱ ᱨᱮᱭᱟᱜ ᱥᱟᱦᱚᱥ ᱦᱤᱡᱩᱜᱼᱟ, ᱦᱮᱵᱤᱴ ᱦᱚᱸ ᱦᱤᱡᱩᱜᱼᱟ᱾ ᱫᱤᱥᱚᱢ ᱫᱩᱱᱤᱭᱟᱹ ᱨᱮᱱ ᱦᱚᱲ ᱦᱚᱸᱠᱚ ᱟᱸᱡᱚᱢᱟ, ᱱᱩᱠᱤᱱ ᱟᱹᱰᱤ ᱢᱟᱨᱟᱝ ᱫᱚᱥᱤᱫᱟᱨ ᱠᱟᱱᱟ᱾ ᱥᱟᱱᱛᱟᱲ ᱠᱟᱛᱮ ᱥᱟᱱᱛᱟᱲᱟᱜ ᱠᱟᱛᱷᱟ ᱡᱩᱫᱤ ᱵᱟᱹᱠᱤᱱ ᱢᱮᱱᱟ, ᱥᱟᱱᱛᱟᱲᱟᱜ ᱚᱫᱷᱤᱠᱟᱨ ᱵᱟᱹᱠᱤᱱ ᱧᱟᱢᱟ, ᱱᱚᱰᱮ ᱜᱮ ᱡᱚᱛᱚᱣᱟᱜ ᱡᱩᱲᱟᱹ ᱟᱠᱚᱴ ᱟᱠᱟᱱᱟ᱾ ᱟᱫᱚ ᱥᱮᱸᱜᱮᱞ ᱯᱟᱥᱴᱟ ᱥᱮᱫ ᱠᱷᱚᱱ ᱡᱟᱦᱟᱸ ᱞᱮᱠᱟ ᱨᱚᱲ ᱟᱵᱚ ᱵᱚ ᱪᱟᱹᱞᱩᱭᱟ ᱱᱚᱣᱟ ᱫᱤᱥᱚᱢ ᱫᱩᱱᱤᱭᱟᱹ ᱨᱮ, ᱡᱮ ᱯᱟᱥᱱᱟᱜ ᱠᱟᱱ ᱜᱮ᱾ ᱟᱫᱚ ᱱᱚᱣᱟ ᱡᱤᱱᱤᱥ ᱠᱚ ᱱᱤᱛᱚᱜ ᱡᱟᱦᱟᱸ ᱞᱮᱠᱟ ᱟᱵᱚᱣᱟᱜ ᱚᱫᱷᱤᱠᱟᱨ ᱵᱟᱧᱪᱟᱣ ᱞᱟᱹᱜᱤᱫ ᱠᱷᱟᱱ ᱫᱚ ᱨᱟᱥᱴᱨᱚᱯᱚᱛᱤ ᱫᱨᱚᱯᱚᱫᱤ ᱢᱩᱨᱢᱩ ᱟᱨ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛᱚ ᱥᱚᱨᱮᱱ, ᱱᱩᱠᱤᱱ ᱴᱷᱮᱱ ᱜᱮ ᱫᱳᱥ ᱢᱮᱱᱟᱜᱼᱟ᱾ ᱱᱩᱠᱤᱱ ᱡᱩᱫᱤ ᱱᱚᱣᱟ ᱡᱤᱱᱤᱥ ᱠᱚ ᱟᱹᱰᱤ ᱞᱚᱜᱚᱱ ᱵᱤᱪᱟᱹᱨ ᱠᱟᱛᱮ ᱠᱤᱱ ᱮᱢᱟ, ᱤᱱᱟᱹᱠᱷᱟᱱ ᱟᱵᱚ ᱜᱩᱡᱩᱜ ᱠᱷᱚᱱ ᱵᱟᱧᱪᱟᱣ ᱨᱮᱭᱟᱜ ᱟᱵᱚ ᱴᱷᱟᱹᱣᱠᱟᱹ ᱜᱮ ᱯᱨᱚᱢᱟᱬ ᱵᱚ ᱧᱟᱢ ᱫᱟᱲᱮᱭᱟᱜᱼᱟ᱾ ᱟᱫᱚ ᱱᱚᱣᱟ ᱥᱟᱶᱛᱟ ᱨᱮᱱ ᱦᱚᱲ ᱪᱮᱫᱟᱜ, ᱥᱟᱶᱛᱟ ᱨᱮᱱ ᱦᱚᱲ ᱱᱤᱛᱚᱜ ᱫᱷᱟᱹᱨᱤᱡ ᱛᱮ ᱵᱟᱠᱚ ᱵᱤᱪᱟᱹᱨ ᱟᱠᱟᱫᱟ? ᱟᱫᱚ ᱵᱤᱪᱟᱹᱨ ᱦᱚᱪᱚᱭᱮᱫ ᱠᱚᱜᱮᱭᱟ᱾ ᱟᱫᱚ ᱡᱟᱦᱟᱸ ᱛᱤᱱᱟᱹᱜ ᱟᱵᱚ ᱵᱚ ᱠᱟᱹᱢᱤᱭᱮᱫᱼᱟ, ᱠᱟᱹᱢᱤ ᱫᱟᱲᱮᱭᱟᱜ ᱠᱟᱱ ᱜᱮᱭᱟ ᱵᱚ᱾ ᱟᱫᱚ ᱱᱚᱣᱟ ᱜᱮ ᱡᱟᱦᱟᱸ ᱛᱤᱱᱟᱹᱜ ᱵᱮᱥᱟᱜ ᱵᱚ ᱠᱟᱹᱢᱤ ᱠᱟᱱᱟ, ᱠᱚᱢᱮᱱ ᱟᱨ ᱵᱟᱠᱷᱟᱱ ᱵᱟᱹᱲᱤᱡ ᱜᱮᱭᱟ, ᱠᱤᱱᱛᱩ ᱟᱹᱰᱤ ᱡᱚᱛᱷᱟᱛᱟᱜ ᱠᱟᱹᱢᱤ, ᱱᱚᱣᱟ ᱠᱟᱹᱢᱤ ᱫᱚ ᱵᱟᱹᱭ ᱵᱟᱹᱭ ᱛᱮ ᱟᱵᱚᱨᱮᱱ ᱦᱚᱲ ᱠᱚ ᱵᱤᱪᱟᱹᱨ ᱠᱟᱛᱮ ᱠᱚ ᱧᱟᱢᱮᱫ ᱜᱮᱭᱟ᱾ ᱟᱨ ᱵᱚᱫᱚᱞᱚᱜ ᱥᱟᱱᱟᱭᱮᱫ ᱠᱚᱜᱮᱭᱟ, ᱥᱩᱫᱷᱟᱹᱨᱚᱜ ᱥᱟᱱᱟᱭᱮᱫ ᱠᱚᱣᱟ, ᱜᱩᱡᱩᱜ ᱠᱷᱚᱱ ᱵᱟᱧᱪᱟᱜ ᱥᱟᱱᱟᱭᱮᱫ ᱠᱚᱜᱮᱭᱟ᱾ ᱱᱤᱛᱚᱜ ᱟᱹᱫᱤᱵᱟᱹᱥᱤ ᱪᱮᱛᱟᱱ ᱨᱮ ᱟᱹᱰᱤᱜᱟᱱ ᱦᱟᱢᱞᱟ ᱪᱟᱹᱞᱩ ᱟᱠᱟᱱᱟ᱾ ᱟᱫᱚ ᱱᱚᱜᱼᱚ ᱱᱚᱝᱠᱟᱱᱟᱜ ᱜᱟᱞᱚᱪ ᱟᱨ ᱛᱮᱦᱮᱧᱟᱜ ᱠᱟᱹᱢᱤ ᱦᱚᱨᱟ ᱨᱮᱭᱟᱜ ᱵᱤᱪᱟᱹᱨ, ᱟᱫᱚ ᱯᱷᱟᱱ ᱯᱷᱳᱱ ᱠᱚᱛᱮ ᱦᱚᱸ ᱱᱩᱠᱩ ᱱᱟᱦᱟᱜ ᱡᱟᱦᱟᱸ ᱛᱤᱱᱟᱹᱜ ᱜᱮ ᱢᱟᱹᱡᱷᱤ ᱠᱚ ᱦᱩᱭᱮᱱ ᱟᱨ ᱵᱟᱠᱷᱟᱱ ᱚᱱᱠᱟ ᱜᱮ ᱱᱟᱦᱟᱜ ᱠᱟᱱᱟ᱾ ᱟᱫᱚ ᱢᱟ ᱦᱚᱲ ᱞᱮᱠᱷᱟ ᱥᱮᱱᱥᱟᱥ ᱡᱚᱱᱚᱜᱚᱬᱚ ᱦᱩᱭᱩᱜ ᱠᱟᱱᱟ, ᱱᱚᱣᱟ ᱵᱷᱟᱥᱟ ᱠᱚ ᱡᱟᱹᱛᱤ ᱜᱟᱲ ᱟᱨ ᱡᱟᱦᱮᱨ ᱜᱟᱲ ᱠᱚ ᱟᱨ ᱱᱚᱣᱟ ᱫᱚ ᱨᱮ ᱜᱟᱞᱚᱪ ᱵᱤᱪᱟᱹᱨ ᱯᱮ ᱮᱢᱟᱱ ᱛᱮᱢᱟᱱ ᱱᱚᱣᱟ ᱡᱤᱱᱤᱥ ᱠᱚ ᱞᱟᱹᱭ ᱟᱠᱚ ᱠᱟᱱᱟ᱾ ᱟᱫᱚ ᱡᱟᱦᱟᱸ ᱛᱤᱱᱟᱹᱜ ᱵᱚ ᱫᱟᱲᱮᱭᱟᱜ ᱠᱟᱱᱟ ᱵᱚ ᱠᱟᱹᱢᱤ ᱠᱟᱱᱟ, ᱟᱨ ᱱᱚᱣᱟ ᱜᱮ ᱡᱚᱛᱚ ᱠᱷᱚᱱ ᱢᱟᱨᱟᱝ ᱥᱟᱨᱦᱟᱣ ᱨᱟᱹᱥᱠᱟᱹ ᱨᱮᱭᱟᱜ ᱠᱟᱹᱢᱤ ᱪᱷᱩᱴᱟᱹᱣ ᱠᱟᱱᱟ᱾ ᱵᱩᱡᱷᱟᱹᱣ ᱦᱚᱸ ᱵᱟᱠᱚ ᱵᱩᱡᱷᱟᱹᱣ ᱠᱟᱱ ᱜᱮᱭᱟ᱾ ᱫᱤᱥᱚᱢ ᱦᱚᱲ ᱛᱟᱞᱟᱨᱤᱧ ᱞᱟᱹᱭ ᱵᱩᱴᱟᱹ ᱠᱮᱜᱼᱟ ᱛᱟᱵᱚᱱ᱾ ᱟᱫᱚ ᱱᱤᱱᱟᱹᱜ ᱨᱮᱜᱮᱧ ᱢᱩᱪᱟᱹᱫᱮᱜᱼᱟ᱾ ᱢᱟ ᱥᱟᱱᱟᱢ ᱠᱚᱜᱮ ᱡᱚᱦᱟᱨ᱾ ᱱᱟᱨᱟᱭᱚᱱ ᱠᱤᱥᱠᱩ ᱜᱚᱢᱠᱮ ᱛᱟᱵᱚ᱾ ᱠᱤᱱ ᱞᱟᱹᱭ ᱱᱚᱣᱟ ᱡᱟᱭ ᱨᱮ ᱦᱩᱭᱩᱜ ᱨᱮᱱᱟᱜ ᱫᱟᱜ ᱠᱮᱫᱟ ᱞᱟᱝ᱾ ᱚᱱᱟ ᱩᱞ ᱫᱟᱨᱮ ᱞᱟᱝ ᱫᱟᱜ ᱠᱮᱫ᱾ ᱟᱵᱚ ᱚᱱᱟ ᱵᱚ ᱧᱟᱢ ᱟᱠᱟᱫ ᱠᱟᱱᱟ ᱦᱚᱞᱟ ᱢᱟᱦᱫᱮᱨ ᱠᱷᱚᱱ᱾ ᱱᱚᱣᱟ ᱫᱚ ᱦᱩᱭᱩᱜ ᱠᱟᱱᱟ ᱜᱨᱚᱦᱚ ᱜᱚᱬᱚᱱᱟ᱾ ᱦᱟᱣᱩᱥ ᱥᱮᱱᱥᱟᱥ᱾ ᱟᱨ ᱚᱱᱟ ᱦᱟᱣᱩᱥ ᱥᱮᱱᱥᱟᱥ ᱥᱟᱞᱟᱜ ᱛᱮ, ᱚᱲᱟᱜ ᱥᱟᱞᱟᱜ ᱛᱮ ᱰᱟᱹᱝᱨᱤ, ᱢᱮᱨᱚᱢ, ᱜᱟᱹᱰᱤ, ᱜᱷᱚᱲᱟ ᱟᱨ ᱥᱤᱢ, ᱥᱩᱠᱨᱤ, ᱰᱟᱹᱝᱨᱤ, ᱢᱮᱨᱚᱢ ᱞᱮᱠᱟᱱᱟᱜ ᱠᱚ ᱛᱟᱦᱮᱱᱟ᱾ ᱵᱟᱹᱲᱛᱤ ᱫᱚ ᱚᱲᱟᱜ ᱤᱫᱤ ᱠᱟᱛᱮ ᱜᱮ ᱱᱟᱦᱟᱜ ᱛᱟᱦᱮᱱ ᱠᱟᱱᱟ᱾ ᱟᱨ ᱴᱳᱴᱟᱞ ᱦᱚᱲ ᱛᱤᱱᱟᱹᱜ ᱢᱮᱱᱟᱜ ᱠᱚᱣᱟ, ᱚᱲᱟᱜ ᱨᱤᱱᱤᱡ ᱢᱩᱨᱚᱵᱵᱤ ᱧᱩᱛᱩᱢ ᱨᱮ ᱧᱩᱛᱩᱢ ᱫᱚ ᱛᱟᱦᱮᱱᱟ᱾ ᱟᱨ ᱛᱤᱱᱟᱹᱜ ᱨᱩᱢ ᱢᱮᱱᱟᱜᱼᱟ, ᱛᱤᱱᱟᱹᱜ ᱚᱲᱟᱜ, ᱪᱮᱫ ᱠᱚ ᱩᱢ ᱠᱟᱱᱟ, ᱧᱮᱞ ᱠᱟᱜ ᱜᱮᱭᱟ? ᱦᱟᱸᱰᱮ ᱵᱟᱨᱭᱟ ᱢᱳᱲ ᱢᱮᱱᱟᱜᱼᱟ᱾ ᱫᱟᱜ ᱚᱠᱟ ᱠᱷᱚᱱ ᱥᱟᱯᱞᱟᱭᱚᱜ ᱠᱟᱱᱟ, ᱫᱟᱜ ᱚᱠᱟ ᱥᱮᱫ ᱞᱤᱸᱡᱤ ᱦᱚᱪᱚᱭᱮᱫᱼᱟ ᱠᱚ, ᱚᱱᱟ ᱠᱚ᱾ ᱟᱫᱚ ᱱᱚᱣᱟ ᱨᱮᱫᱚ ᱱᱟᱦᱟᱜ, ᱱᱚᱣᱟ ᱯᱨᱚᱛᱷᱚᱢ ᱯᱚᱨᱡᱟᱭ ᱨᱮᱫᱚ ᱠᱮᱵᱚᱞ ᱡᱟᱹᱛᱤ ᱛᱟᱦᱮᱱ ᱠᱟᱱᱟ, ᱡᱟᱦᱟᱸ ᱠᱤ ᱚᱱᱩᱥᱩᱪᱤᱛ ᱡᱚᱱᱚᱡᱟᱛᱤ, ᱚᱱᱩᱥᱩᱪᱤᱛ ᱯᱮᱭᱟ ᱜᱮ ᱛᱟᱦᱮᱱ ᱠᱟᱱ ᱞᱮᱠᱟ ᱧᱮᱞ ᱠᱟᱱᱟ᱾ ᱛᱚ ᱟᱵᱚ ᱫᱚ ᱚᱱᱩᱥᱩᱪᱤᱛ ᱡᱚᱱᱚᱡᱟᱛᱤ ᱨᱮ ᱴᱤᱠ ᱢᱟᱨᱟᱣ ᱦᱚᱪᱚ ᱠᱚ ᱫᱚᱨᱠᱟᱨ᱾ ᱟᱫᱚ ᱰᱤᱡᱤᱴᱟᱞ ᱥᱮᱱᱥᱟᱥ ᱠᱟᱱᱟ ᱱᱚᱣᱟ ᱦᱟᱣᱩᱥ ᱥᱮᱱᱥᱟᱥ, ᱛᱚ ᱩᱱᱟᱹᱜ ᱫᱚ ᱱᱚᱣᱟ ᱨᱮᱫᱚ ᱚᱱᱠᱟ ᱵᱟᱭ ᱧᱮᱞᱚᱜ ᱠᱟᱱᱟ᱾ ᱢᱮᱱᱠᱷᱟᱱ ᱱᱚᱣᱟ ᱨᱮ ᱟᱵᱚᱨᱤᱱ ᱥᱟᱸᱜᱮ ᱦᱚᱲ ᱦᱚᱸ ᱱᱩᱠᱩ ᱥᱮᱱᱥᱟᱥ ᱵᱟᱞᱟ ᱠᱚ ᱥᱟᱞᱟᱜ ᱡᱟᱦᱟᱸ ᱡᱩᱠᱛᱤ ᱛᱚᱨᱠᱚ ᱨᱟᱠᱟᱵ ᱨᱮᱱᱟᱜ ᱠᱟᱛᱷᱟ ᱠᱚ ᱪᱟᱞᱟᱜ ᱠᱟᱱᱟ, ᱡᱮ ᱟᱞᱮᱭᱟᱜ ᱵᱷᱟᱥᱟ ᱵᱟᱯᱮ ᱚᱞᱮᱜᱼᱟ ᱥᱮ ᱟᱞᱮᱭᱟᱜ ᱫᱷᱚᱨᱚᱢ ᱛᱮᱦᱮᱧ ᱵᱟᱹᱪᱩᱜ ᱟᱱᱟ, ᱱᱚᱣᱟ ᱠᱚ ᱵᱟᱯᱮ ᱚᱞᱮᱜᱼᱟ, ᱵᱟᱞᱮ ᱞᱮᱠᱷᱟ ᱦᱚᱪᱚ ᱟᱯᱮᱭᱟ, ᱵᱟᱞᱮ ᱵᱚᱞᱚ ᱦᱚᱪᱚ ᱟᱯᱮᱭᱟ, ᱱᱚᱝᱠᱟᱱ ᱠᱟᱛᱷᱟ ᱠᱚ ᱪᱮᱫ ᱟᱠᱚ ᱠᱟᱱᱟ ᱟᱵᱚᱨᱮᱱ ᱠᱤᱪᱷᱩ ᱥᱚᱝᱜᱚᱴᱷᱚᱱ ᱨᱮᱱ ᱟᱹᱭᱩᱨᱤᱭᱟᱹ᱾ ᱟᱫᱚ ᱱᱚᱜᱼᱚ ᱱᱚᱝᱠᱟᱱ ᱠᱤᱪᱷᱩ ᱟᱵᱚᱨᱮᱱ ᱟᱹᱭᱩᱨᱤᱭᱟᱹ ᱠᱚ ᱵᱩᱞ ᱢᱟᱛᱟᱞ, ᱥᱚᱝᱵᱤᱫᱷᱟᱱ ᱟᱹᱭᱤᱱ ᱠᱟᱹᱱᱩᱱ ᱵᱟᱝ ᱵᱩᱡᱷᱟᱹᱣ ᱟᱹᱭᱩᱨᱤᱭᱟᱹ ᱠᱚ, ᱟᱵᱚᱨᱮᱱ ᱱᱚᱝᱠᱟᱱ ᱵᱟᱝ ᱵᱩᱡᱷᱟᱹᱣ ᱦᱚᱲ ᱫᱚ ᱰᱟᱭᱨᱮᱠᱴ ᱯᱷᱟᱭᱤᱴ ᱨᱮᱠᱚ ᱟᱬᱜᱚᱭᱮᱫ ᱠᱚᱣᱟ᱾ ᱡᱟᱦᱟᱸ ᱯᱷᱚᱞ ᱨᱮ ᱛᱮᱦᱮᱧ ᱚᱱᱠᱟ ᱯᱷᱟᱭᱤᱴ ᱩᱛᱟᱹᱨ ᱨᱮ ᱟᱬᱜᱚᱱ ᱠᱷᱟᱱ ᱫᱚ ᱚᱠᱟ ᱞᱟᱹᱲᱦᱟᱹᱭ ᱦᱚᱸ ᱵᱟᱭ ᱯᱩᱴᱩᱨ ᱦᱚᱪᱚᱜᱼᱟ᱾ ᱮᱱᱛᱮ ᱨᱮᱦᱚᱸ ᱚᱱᱠᱟᱱ ᱴᱟᱴᱠᱟ ᱢᱟᱴᱠᱟ ᱯᱷᱟᱭᱤᱴ ᱨᱮ ᱟᱬᱜᱚᱱ ᱫᱚ ᱟᱹᱰᱤ ᱵᱤᱯᱚᱫ ᱜᱮᱭᱟ ᱱᱤᱡᱮ ᱯᱨᱚᱛᱤ᱾ ᱟᱫᱚ ᱚᱱᱟ ᱞᱮᱠᱟᱛᱮ ᱵᱷᱟᱥᱟ ᱟᱨ ᱫᱷᱚᱨᱚᱢ ᱫᱚ ᱱᱟᱦᱟᱜ 2027 ᱨᱮ ᱡᱟᱦᱟᱸ ᱥᱮᱠᱮᱱᱰ ᱯᱚᱨᱡᱟᱭ ᱨᱮ ᱦᱩᱭᱩᱜᱼᱟ, ᱚᱱᱟ ᱪᱮᱛᱟᱱ ᱨᱮ ᱟᱵᱚ ᱵᱚ ᱯᱷᱳᱠᱚᱥᱟ᱾ ᱟᱨ ᱚᱱᱟ ᱢᱟᱲᱟᱝ ᱨᱮ ᱪᱮᱫ ᱞᱮᱠᱟᱨᱮ ᱵᱷᱟᱥᱟ ᱢᱟᱱ, ᱪᱮᱫ ᱞᱮᱠᱟᱨᱮ ᱫᱷᱚᱨᱚᱢ ᱢᱟᱱᱚᱛ ᱵᱚ ᱦᱟᱛᱟᱣ ᱫᱟᱲᱮᱭᱟᱜᱼᱟ, ᱱᱚᱣᱟ ᱪᱮᱛᱟᱱ ᱨᱮ ᱟᱵᱚ ᱦᱚᱲ ᱴᱷᱮᱱ ᱡᱳᱨ ᱵᱚ ᱞᱟᱜᱟᱣᱮᱫᱼᱟ᱾ ᱚᱱᱟ ᱵᱚ ᱞᱟᱹᱭ ᱟᱠᱚ ᱠᱟᱱᱟ, ᱚᱱᱟ ᱨᱮᱱ ᱫᱩᱥᱤ ᱟᱨ ᱵᱟᱹᱭᱨᱤ ᱵᱚ ᱪᱤᱱᱦᱟᱹᱣ ᱦᱚᱪᱚᱭᱮᱫ ᱠᱚᱣᱟ᱾ ᱚᱱᱟ ᱪᱮᱛᱟᱱ ᱨᱮ ᱟᱵᱚ ᱡᱳᱨ ᱵᱚ ᱱᱤᱛᱚᱜ ᱵᱚ ᱮᱢ ᱟᱠᱟᱫᱼᱟ᱾ ᱢᱟ ᱛᱟᱵᱚᱱ ᱱᱟᱨᱟᱭᱚᱱ ᱠᱤᱥᱠᱩ ᱜᱚᱢᱠᱮ ᱛᱟᱹᱠᱤᱱᱟᱜ ᱨᱤᱯᱳᱨᱴ ᱟᱸᱡᱚᱢ ᱛᱟᱭᱚᱢ, ᱟᱵᱚᱨᱮᱱ ᱥᱟᱸᱜᱮ ᱱᱮᱛᱟ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱠᱟᱛᱷᱟ ᱵᱚ ᱫᱚᱦᱚᱭ ᱢᱟ᱾ ᱚᱱᱟ PCC ᱠᱟᱱ ᱫᱚ ᱦᱮᱸᱫᱮ ᱥᱚᱲᱚᱠ ᱠᱟᱱᱟ ᱚᱱᱛᱮ ᱫᱚ᱾ ᱱᱚᱣᱟ ᱜᱮᱧ ᱞᱟᱹᱭᱮᱫ ᱛᱟᱦᱮᱱᱟ᱾ ᱥᱚᱨᱮᱱ ᱠᱷᱟᱱᱫᱟᱱ, 40᱾ ᱥᱚᱨᱮᱱ ᱪᱮᱫ ᱠᱟᱛᱷᱟ, ᱡᱚᱵᱠᱤ ᱩᱱ ᱚᱠᱛᱮ ᱛᱟᱦᱮᱸ ᱠᱟᱱᱟ ᱯᱨᱚᱫᱷᱟᱱ ᱢᱚᱱᱛᱨᱤ, ᱩᱱ ᱡᱚᱠᱷᱚᱱ ᱩᱱᱤ ᱢᱮᱛᱟᱫᱮ ᱛᱟᱦᱮᱱᱟ, "ᱤᱧ ᱥᱟᱯᱳᱨᱴ ᱟᱹᱧ ᱢᱮ ᱟᱨ ᱟᱢᱟᱜ ᱡᱷᱟᱲᱠᱷᱚᱸᱰ, ᱵᱨᱤᱦᱟᱫ ᱡᱷᱟᱲᱠᱷᱚᱸᱰ ᱵᱮᱱᱟᱣ ᱞᱟᱹᱜᱤᱫ ᱟᱢ ᱠᱚᱭ ᱢᱮ, ᱪᱮᱫ ᱮᱢ ᱠᱷᱚᱡᱽ ᱠᱟᱱᱟ?" ᱚᱱᱟ ᱵᱚᱫᱚᱞ ᱛᱮ ᱯᱚᱭᱥᱟᱭ ᱦᱟᱛᱟᱣ ᱠᱮᱫᱟ᱾ ᱟᱨ ᱪᱮᱫ ᱦᱩᱭᱩᱜᱼᱟ? ᱩᱱᱤ ᱜᱚᱡ ᱮᱱᱟᱭ, ᱠᱷᱟᱛᱚᱢ ᱮᱱᱟᱭ᱾ ᱜᱩᱨᱩᱡᱤ, ᱫᱤᱥᱚᱢ ᱜᱩᱨᱩ, ᱩᱱᱤ ᱚᱠᱟ ᱴᱷᱮᱡ ᱫᱤᱥᱚᱢ ᱜᱩᱨᱩᱭᱮᱱᱟ ᱩᱱᱤ? ᱯᱷᱤᱨ ᱵᱷᱤ ᱛᱤᱥᱨᱟ ᱵᱟᱛ ᱨᱮ ᱟᱵᱚᱨᱮᱱ ᱡᱮ ᱛᱤᱱᱟᱹᱜ ᱚᱱᱚᱞᱤᱭᱟᱹ ᱢᱮᱱᱟᱜ ᱠᱚᱣᱟ, ᱱᱚᱣᱟ ᱠᱚ ᱟᱵᱚ ᱵᱟᱨᱮ ᱨᱮ ᱮᱛᱚᱦᱚᱵ ᱠᱷᱚᱡ ᱜᱮ ᱵᱟᱠᱚ ᱚᱞ ᱟᱠᱟᱫᱼᱟ᱾ ᱛᱤᱱᱟᱹᱜ ᱡᱚ ᱱᱩᱠᱩ ᱟᱵᱚ ᱞᱮᱠᱷᱚᱠ ᱠᱚ ᱵᱟᱹᱲᱤᱡ ᱟᱸᱴ ᱠᱚ ᱯᱨᱟᱭᱤᱡᱽ ᱠᱚᱠᱚ ᱦᱟᱛᱟᱣ ᱵᱟᱲᱟᱭᱮᱫ ᱠᱟᱱᱟ᱾ ᱞᱮᱠᱤᱱ ᱟᱵᱚᱣᱟᱜ ᱵᱟᱨᱮ ᱨᱮᱢᱟ ᱪᱮᱫ ᱜᱮ ᱵᱟᱠᱚ ᱫᱚᱨᱥᱟᱣ ᱟᱠᱟᱫᱟ᱾ ᱚᱱᱟ ᱫᱚ ᱞᱤᱠᱷᱤᱛ ᱨᱮᱠᱚ ᱮᱢ ᱟᱠᱟᱫᱼᱟ, ᱟᱵᱚᱣᱟᱜ ᱠᱩᱪ ᱢᱩᱫᱽᱫᱟ, ᱟᱵᱚᱣᱟᱜ ᱫᱷᱚᱨᱚᱢ ᱠᱷᱟᱛᱚᱢ ᱮᱱ ᱛᱟᱵᱚᱱᱟ᱾ ᱡᱚᱵᱠᱤ ᱥᱚᱝᱵᱤᱫᱷᱟᱱ ᱠᱷᱚᱱ ᱞᱟᱦᱟ, ᱟᱵᱚ ᱵᱷᱟᱨᱚᱛ ᱫᱤᱥᱚᱢ ᱟᱡᱟᱫ ᱠᱷᱚᱱ ᱞᱟᱦᱟᱨᱮ ᱟᱵᱚ ᱟᱞᱟᱜᱽ ᱠᱚᱞᱚᱢ ᱠᱳᱰ ᱨᱮᱠᱚ ᱚᱞᱮᱫ ᱵᱚᱱ ᱠᱟᱱᱟ᱾ ᱟᱫᱚ ᱱᱤᱭᱟᱹ ᱫᱚᱢ ᱫᱚ ᱟᱹᱰᱤ ᱠᱷᱟᱛᱟᱨᱱᱟᱠ ᱜᱮ ᱡᱚᱱᱜᱚᱱᱱᱟ ᱦᱩᱭᱩᱜᱼᱟ, ᱚᱱᱟ ᱢᱟ ᱵᱟᱲᱟᱭ ᱠᱟᱱ ᱜᱮ᱾ ᱞᱮᱠᱤᱱ ᱚᱱᱟ ᱤᱭᱟᱹᱛᱮ ᱟᱞᱮ ᱢᱤᱴᱤᱝ ᱢᱟᱫᱽᱫᱷᱚᱢ ᱛᱮ ᱚᱱᱟ ᱜᱮᱞᱮ ᱢᱮᱱᱮᱫ ᱠᱟᱱᱟ, ᱡᱚᱱᱜᱚᱱᱱᱟ ᱨᱮ ᱵᱚᱦᱩᱛ ᱱᱤᱭᱟᱹ ᱠᱚ ᱮᱨᱤᱭᱟ ᱨᱮᱫᱚ ᱤᱧ ᱠᱚᱵᱷᱟᱨ, ᱤᱧ ᱢᱚᱛᱚ ᱛᱮ ᱤᱱᱟᱹᱜ ᱦᱤᱢᱢᱚᱛ ᱢᱮᱱᱟᱜ ᱛᱤᱧᱟᱹ᱾ ᱡᱚᱱᱜᱚᱱᱱᱟ ᱦᱩᱭᱩᱜᱼᱟ, ᱠᱳᱱᱳ ᱚᱱᱟ ᱟᱹᱛᱩ ᱤᱧ ᱡᱟᱦᱟᱸ, ᱱᱚᱣᱟ ᱢᱟ ᱵᱞᱚᱠ ᱨᱮᱱ ᱠᱚ ᱪᱟᱞᱟᱜᱼᱟ, ᱛᱚ ᱚᱱᱟ ᱟᱹᱛᱩ ᱠᱚᱨᱮᱱ ᱦᱟᱨ ᱥᱮᱸᱜᱮᱞ ᱱᱮᱛᱟ ᱠᱚᱲᱟ ᱜᱤᱫᱽᱨᱟᱹ, ᱤᱧ ᱭᱩᱣᱟ ᱠᱚᱲᱟ ᱜᱤᱫᱽᱨᱟᱹ, ᱚᱞᱚᱜ ᱯᱟᱲᱦᱟᱣ ᱠᱚᱲᱟ ᱜᱤᱫᱽᱨᱟᱹᱧ ᱛᱤᱸᱜᱩᱭᱮᱫ ᱠᱚᱣᱟ᱾ ᱟᱵᱚ ᱤᱧ ᱠᱷᱚᱵᱚᱨᱤᱧ ᱛᱟᱵᱚᱱ ᱯᱮ ᱥᱮ ᱟᱯᱮ ᱵᱚᱞᱮ ᱵᱤᱞᱠᱩᱞ ᱡᱚᱱᱜᱚᱱᱱᱟ ᱚᱠᱛᱮ ᱨᱮ ᱡᱚᱵ ᱚᱱᱟ ᱠᱚᱞᱚᱢ ᱛᱮ ᱚᱞ ᱦᱚᱪᱚ ᱠᱚᱯᱮ ᱥᱟᱨᱱᱟ᱾ ᱟᱜᱟᱨ ᱯᱮᱱᱥᱤᱞ ᱛᱮᱠᱚ ᱚᱞ ᱠᱷᱟᱡ ᱫᱚ ᱚᱱᱟ ᱨᱟᱵᱟᱨ ᱛᱮᱠᱚ ᱢᱮᱴᱟᱣᱟ ᱦᱟᱸᱰᱮ, ᱟᱨ ᱦᱤᱱᱫᱩ ᱠᱚ ᱚᱞ᱾ ᱢᱩᱠᱚᱫᱚᱢᱟ ᱴᱷᱩᱠᱟᱹᱣ ᱠᱚ ᱦᱩᱭᱩᱜᱼᱟ᱾ ᱟᱞᱮ ᱫᱚ ᱱᱤᱛᱚᱝ ᱫᱚ ᱠᱩᱪᱤᱧ ᱡᱚᱲᱟᱣ ᱠᱮᱫ ᱠᱚᱣᱟ, ᱮᱠᱥ ᱢᱮᱱ ᱮᱢᱟᱱ ᱠᱚ, ᱩᱱᱠᱩ ᱠᱚ ᱟᱹᱰᱤ ᱠᱚ ᱨᱟᱸᱜᱟᱣ ᱠᱚ ᱟᱹᱭᱠᱟᱹᱣ ᱮᱫᱟ᱾ ᱛᱟᱦᱞᱮ ᱱᱤᱛᱚᱜ ᱠᱳᱨᱴ ᱠᱚ ᱦᱩᱭ ᱫᱟᱲᱮᱭᱟᱜᱼᱟ, ᱱᱤᱛᱚᱜ ᱟᱞᱮ ᱥᱚᱝᱜᱚᱴᱷᱚᱱ ᱞᱮ ᱠᱮᱴᱮᱡ ᱧᱚᱜ ᱞᱮᱱᱠᱷᱟᱱ ᱱᱚᱛᱮ ᱫᱚ ᱦᱩᱭ ᱫᱟᱲᱮᱭᱟᱜᱼᱟ ᱫᱷᱚᱨᱚᱢ ᱠᱳᱰ ᱵᱟᱠᱷᱨᱟ ᱟᱞᱮ ᱞᱮ ᱠᱳᱨᱴ ᱠᱮᱥᱟ᱾ ᱡᱚ 45 ᱟᱨ 40 ᱞᱟᱠᱷ ᱣᱟᱞᱟ ᱦᱚᱲ ᱩᱱᱠᱩ ᱨᱤᱡᱟᱞᱴ ᱠᱚ ᱧᱟᱢ ᱟᱠᱟᱫᱼᱟ, ᱛᱟᱦᱞᱮ 50 ᱞᱟᱠᱷ ᱣᱟᱞᱟ ᱫᱚ ᱪᱤᱠᱟ ᱜᱮᱭᱟ? ᱠᱟᱛᱷᱟ ᱫᱚ ᱚᱸᱰᱮ ᱦᱤᱡᱩᱜ ᱠᱟᱱᱟ᱾ बाकी आप कितना धर्म कोड बनाएगा वो आप जाने, हमारा मैटर नहीं है। ᱢᱟᱱᱮ ᱡᱮᱱ ᱟᱨ ᱩᱱᱠᱩ ᱫᱚ ᱩᱱᱠᱩ ᱟᱞᱮ ᱠᱷᱚᱱ ᱠᱚᱢ ᱫᱟᱨᱡᱟ ᱨᱮ ᱩᱱᱠᱩ ᱫᱷᱚᱨᱚᱢ ᱠᱳᱰ ᱠᱚ ᱤᱥᱩ ᱠᱚ ᱧᱟᱢ ᱟᱠᱟᱫᱼᱟ, ᱟᱨ ᱟᱞᱮ ᱫᱚ 50 ᱞᱟᱠᱷ ᱦᱚᱲ ᱫᱚ ᱟᱞᱮ ᱫᱚ ᱪᱮᱫᱟᱜ ᱵᱟᱞᱮ ᱧᱟᱢᱟ? ᱠᱟᱱᱩᱱ ᱢᱟᱫᱷᱭᱚᱢ ᱛᱮ ᱞᱟᱹᱲᱦᱟᱹᱭ ᱦᱩᱭᱩᱜᱼᱟ᱾ ᱟᱢ ᱫᱷᱟᱨᱱᱟ ᱯᱨᱚᱫᱚᱨᱥᱚᱱ ᱣᱟᱞᱟ ᱫᱷᱟᱱᱫᱟ ᱠᱷᱟᱛᱚᱢ᱾ ᱠᱟᱱᱩᱱ ᱞᱟᱹᱲᱦᱟᱹᱭ ᱦᱩᱭᱩᱜᱼᱟ᱾ ᱤᱱᱟᱹᱜ ᱯᱚᱭᱥᱟ ᱢᱟ ᱟᱵᱚ ᱢᱟ ᱟᱞᱛᱩ ᱯᱷᱟᱞᱛᱩ ᱨᱮ ᱥᱟᱞᱟ ᱚᱱᱟ ᱰᱤᱡᱮ ᱰᱷᱚᱞ ᱦᱟᱺᱰᱤ ᱯᱟᱹᱣᱨᱟᱹ ᱧᱩ ᱛᱮᱵᱚᱱ ᱩᱰᱟᱹᱣᱮᱫ ᱠᱟᱱᱟ᱾ 10-20 ᱴᱟᱠᱟ ᱪᱟᱸᱫᱟ ᱩᱴᱷᱟᱹᱣ ᱠᱟᱛᱮ ᱱᱤᱛᱚᱜ high court supreme court challenge ᱵᱚᱱ ᱮᱢᱟ᱾ ᱟᱡ ᱛᱮᱜᱮ ᱥᱚᱨᱠᱟᱨ 1.5 ᱥᱟᱞ 2 ᱥᱟᱞ ᱵᱷᱤᱛᱨᱤ ᱛᱮ ᱫᱷᱚᱨᱚᱢ ᱠᱳᱰ ᱮ ᱤᱥᱩᱭᱟ ᱟᱡ ᱛᱮᱜᱮ ᱠᱳᱨᱴ ᱨᱮ ᱜᱷᱤᱪᱟᱹᱣ ᱞᱮᱠᱷᱟᱱ᱾ ᱛᱚ ᱱᱚᱝᱠᱟ ᱜᱮ ᱠᱟᱹᱢᱤ ᱦᱩᱭᱩᱜ ᱛᱟᱵᱚᱱᱟ᱾ ᱟᱨ ᱜᱚᱢᱠᱮ ᱠᱚᱢᱟ ᱨᱚᱲ ᱛᱟᱵᱚᱱ ᱯᱮ, ᱡᱚᱵ ᱢᱤᱴᱤᱝ ᱨᱮᱵᱚᱱ ᱥᱮᱞᱮᱫᱚᱜ ᱠᱟᱱᱟ, ᱮᱠᱫᱚᱢ ᱵᱟᱵᱚᱱ ᱨᱚᱲᱮᱫ ᱠᱟᱱᱟ, ᱵᱮᱠᱟᱨ ᱥᱚᱢᱚᱭ ᱵᱮᱨᱵᱟᱫ 10 ᱵᱟᱡᱮ ᱦᱟᱹᱵᱤᱡ᱾ ᱴᱷᱤᱠ ᱜᱮᱭᱟ ᱜᱚᱢᱠᱮ, ᱢᱟ᱾ ᱛᱟᱵᱚᱱᱟ ᱡᱮ ᱥᱟᱸᱜᱮ ᱱᱮᱛᱟ ᱟᱵᱚ ᱵᱚ ᱥᱮᱞᱮᱫ ᱟᱠᱟᱱᱟ, ᱯᱩᱨᱟᱹ ᱵᱚ ᱛᱷᱤᱨ ᱟᱠᱟᱱᱟ᱾ ᱟᱫᱚ ᱟᱵᱚ ᱟᱹᱫᱤᱵᱟᱹᱥᱤ ᱥᱚᱢᱟᱡᱽ ᱨᱤᱱ ᱫᱚ ᱥᱚᱨᱯᱚᱧᱪ, PS, ᱡᱤᱞᱟ ᱯᱚᱨᱤᱥᱚᱫᱽ, MLA, MP, ᱢᱩᱠᱷᱭᱚᱢᱚᱱᱛᱨᱤ, ᱨᱟᱥᱴᱨᱚᱯᱚᱛᱤ ᱡᱚᱛᱚ ᱜᱮᱠᱚ ᱛᱷᱤᱨ ᱠᱚᱜ ᱠᱟᱱ᱾ ᱟᱨ ᱱᱤᱛᱚᱜ ᱡᱟᱦᱟᱸ ᱵᱚ ᱢᱮᱱᱮᱫᱼᱟ, ᱨᱟᱥᱴᱨᱚᱯᱚᱛᱤ ᱟᱨ ᱢᱩᱠᱷᱭᱚᱢᱚᱱᱛᱨᱤ ᱠᱤᱱ ᱛᱷᱤᱨ ᱟᱠᱟᱱ ᱛᱮ ᱟᱵᱚ ᱜᱚᱢᱠᱮ ᱜᱮ ᱯᱟᱞᱮ ᱡᱚᱵᱚᱨᱡᱚᱥᱛᱤ ᱮᱫᱨᱮ ᱦᱚᱪᱚᱭᱮᱫ ᱵᱚᱱ, ᱵᱟᱠᱷᱟᱱ ᱟᱵᱚ ᱫᱚ ᱵᱟᱵᱚᱱ ᱮᱫᱨᱮᱜ ᱠᱟᱱᱟ, ᱵᱟᱵᱚᱱ ᱟᱹᱲᱤᱥᱚᱜ ᱠᱟᱱᱟ᱾ ᱜᱚᱢᱠᱮ ᱛᱤᱠᱤᱱ ᱠᱤᱱ ᱢᱮᱛᱟ ᱵᱚᱱ ᱠᱟᱱᱟ, ᱢᱟ ᱱᱚᱣᱟ ᱵᱚᱱ ᱱᱚᱝᱠᱟᱭᱟ, ᱱᱩᱠᱤᱱ ᱵᱚ ᱨᱩᱠᱩ ᱠᱤᱱᱟ᱾ ᱵᱷᱟᱨᱚᱛ ᱫᱤᱥᱚᱢ ᱨᱮᱱᱟᱜ ᱵᱟᱠᱷᱟᱱ ᱱᱚᱣᱟ ᱨᱟᱥᱴᱨᱚ ᱨᱮᱱᱟᱜ ᱱᱚᱣᱟ ᱢᱟᱨᱟᱝ ᱫᱟᱲᱮ ᱠᱟᱱᱟ ᱨᱟᱥᱴᱨᱚᱯᱚᱛᱤ᱾ ᱱᱚᱣᱟ ᱴᱷᱤᱠ ᱥᱟᱺᱦᱤᱡ ᱵᱚ ᱨᱩᱠᱩ ᱞᱮᱠᱷᱟᱱ ᱫᱚ ᱥᱟᱱᱛᱟᱲᱤ ᱨᱟᱡᱽ